ᱯᱷᱟᱭᱱᱟᱞᱤ ᱜᱟᱛᱮ ᱠᱚ, ᱵᱚᱞ ᱯᱷᱤᱞᱰ ᱤᱧ ᱦᱮᱡ ᱛᱤᱭᱳᱜ ᱠᱮᱫᱟ᱾ ᱟᱫᱚ ᱱᱤᱭᱟᱹ ᱵᱚᱞ ᱯᱷᱤᱞᱰ ᱨᱮ 10 ᱫᱷᱚᱢ ᱵᱚᱱ ᱫᱟᱹᱲ ᱟᱹᱪᱩᱨᱟ, ᱛᱟᱭᱚᱢ ᱛᱮᱵᱚᱱ ᱮᱠᱥᱟᱨᱥᱟᱭᱤᱡᱚᱜᱼᱟ᱾ ᱱᱚᱣᱟ ᱯᱷᱤᱞᱰ ᱨᱮ ᱜᱟᱛᱮ ᱠᱚᱧ ᱫᱟᱹᱲ ᱠᱮᱫᱟ᱾ ᱟᱫᱚ ᱢᱟᱱᱮ ᱛᱤᱱᱟᱹᱜ ᱵᱟᱨᱤᱧ ᱫᱟᱹᱲ ᱠᱮᱫᱟ, ᱚᱱᱟ ᱦᱤᱥᱟᱹᱵ ᱤᱧ ᱦᱤᱲᱤᱧ ᱠᱮᱫᱟ, ᱪᱮᱫᱟᱜ ᱡᱮ ᱥᱮᱨᱮᱧ ᱤᱧ ᱟᱸᱡᱚᱢᱮᱫ ᱠᱟᱱ ᱛᱟᱦᱮᱱᱟ᱾ ᱟᱫᱚ ᱚᱱᱟᱛᱮ ᱢᱟᱱᱮᱧ ᱦᱤᱲᱤᱧ ᱠᱮᱫᱟ᱾ Everything and lose it all, lose it all, lose it all. Feel it in your arms, feel it in your legs, feel it on your fingertips and feel it in your head. Just let your body go, just let your body go, just let your body go. ᱛᱚ ᱜᱟᱛᱮ ᱠᱚ, ᱛᱮᱦᱮᱧᱟᱜ ᱰᱮ 3 ᱫᱚ ᱠᱚᱢᱯᱞᱤᱴ ᱮᱱ ᱛᱟᱵᱚᱱᱟ᱾ ᱟᱫᱚ ᱦᱚᱸᱜᱼᱚᱭ ᱛᱷᱚᱲᱟ ᱜᱟᱱᱤᱧ ᱮᱠᱥᱟᱨᱥᱟᱭᱤᱡᱚᱜᱼᱟ ᱟᱨ ᱵᱚᱱ ᱪᱟᱞᱟᱜᱼᱟ᱾ Get ready to fight! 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 ᱛᱚ ᱜᱟᱛᱮ ᱠᱚ, ᱛᱮᱦᱮᱧᱟᱜ ᱡᱳᱜᱤᱝ ᱫᱚ ᱠᱚᱢᱯᱞᱤᱴ ᱮᱱ ᱛᱟᱵᱚᱱᱟ, ᱰᱮ 3 ᱫᱚ᱾ ᱟᱫᱚ ᱤᱧ ᱫᱚ ᱵᱚᱰᱤᱧ ᱫᱮᱠᱷᱟᱣ ᱟᱯᱮᱭᱟ᱾ ᱱᱚᱣᱟ ᱫᱚ ᱜᱟᱛᱮ ᱠᱚ, ᱱᱚᱣᱟ ᱫᱚ ᱰᱮ 3 ᱨᱮᱱᱟᱜ ᱵᱚᱰᱤ ᱠᱟᱱᱟ᱾ ᱢᱟ ᱛᱚᱵᱮ, ᱵᱟᱭ ᱵᱟᱭ᱾ ᱛᱚ ᱜᱟᱛᱮ ᱠᱚ, ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱟᱫᱚ ᱪᱟᱞᱟᱜ ᱪᱟᱞᱟᱜ ᱛᱮ ᱢᱤᱫᱴᱮᱡ ᱯᱷᱤᱞᱢ ᱨᱮᱱᱟᱜ ᱨᱤᱵᱷᱤᱭᱩ ᱤᱧ ᱞᱟᱹᱭ ᱟᱯᱮᱭᱟ᱾ ᱦᱚᱞᱟ ᱢᱤᱫᱴᱮᱡ ᱯᱷᱤᱞᱢ ᱤᱧ ᱧᱮᱞ ᱠᱮᱫᱟ, ᱚᱱᱟ ᱯᱷᱤᱞᱢ ᱨᱮᱱᱟᱜ ᱧᱩᱛᱩᱢ ᱫᱚ ᱠᱟᱱᱟ ᱛᱷᱩᱰᱨᱩᱢ, THUDARUM᱾ ᱟᱫᱚ ᱚᱱᱟ ᱯᱷᱤᱞᱢ ᱤᱧ ᱧᱮᱞ ᱠᱮᱫᱟ, ᱯᱷᱟᱥᱴ ᱫᱚ ᱱᱚᱨᱢᱟᱞ ᱜᱮᱯᱮ ᱟᱹᱭᱠᱟᱹᱣᱟ, ᱛᱟᱭᱚᱢ ᱛᱮ ᱟᱫᱷᱟ ᱦᱩᱭ ᱞᱮᱱᱠᱷᱟᱱ ᱟᱢ ᱟᱹᱰᱤ ᱢᱚᱡᱟ ᱯᱮ ᱟᱹᱭᱠᱟᱹᱣᱟ᱾ ᱚᱸᱰᱮ ᱟᱹᱰᱤ ᱢᱚᱡᱟ ᱯᱷᱤᱞᱢ ᱠᱟᱱ ᱜᱮᱭᱟ, ᱥᱴᱳᱨᱤ ᱢᱚᱡᱟ ᱜᱮᱭᱟ, ᱮᱠᱥᱚᱱ ᱢᱚᱡᱟ ᱜᱮᱭᱟ, ᱢᱚᱛᱞᱚᱵ ᱮᱠᱥᱚᱱ ᱦᱚᱸ ᱢᱮᱱᱟᱜᱼᱟ, ᱮᱠᱥᱚᱱ ᱦᱚᱸ ᱢᱚᱡᱟ ᱜᱮᱭᱟ᱾ ᱟᱨ ᱩᱱᱠᱩ ᱮᱠᱴᱤᱝ ᱢᱟ ᱢᱚᱡᱟ ᱜᱮ ᱵᱟᱲᱟᱭ ᱜᱮᱭᱟᱢ, ᱤᱭᱟᱹ ᱦᱮᱱᱟᱭᱟ, ᱢᱳᱦᱚᱱᱞᱟᱞ ᱦᱮᱱᱟᱭᱟ᱾ ᱚᱱᱮ ᱡᱚᱛᱚ ᱯᱷᱤᱞᱢ ᱜᱮ ᱟᱹᱰᱤ ᱢᱚᱡᱟ ᱜᱮᱛᱟᱭᱟ, ᱢᱟ ᱛᱤᱱᱟᱹᱜ ᱧᱮᱞ ᱠᱟᱜ ᱛᱟᱭᱟ ᱚᱱᱟ ᱫᱚ᱾